ᱥᱟᱱᱟᱢ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱞᱟᱥᱟᱲᱦᱮᱫ ᱡᱚᱦᱟᱨ᱾ ᱟᱨ ᱛᱮᱦᱮᱧ ᱤᱧ ᱞᱩᱜᱩ ᱵᱩᱨᱩ ᱜᱷᱟᱱᱴᱟ ᱵᱟᱲᱮ ᱛᱤᱧ ᱟᱸᱡᱚᱢ ᱥᱟᱰᱮ ᱟᱵᱚᱱ ᱠᱟᱱᱟ᱾ ᱟᱫᱚ ᱚᱱᱟᱜᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱵᱚ ᱟᱸᱡᱚᱢᱟ᱾ ᱪᱚᱞᱚ ᱮᱱᱠᱷᱟᱱ᱾ ᱥᱟᱛ ᱛᱟᱞᱟ ᱢᱟᱨᱟᱝ ᱵᱩᱨᱩ ᱡᱩᱜᱽ ᱡᱟᱦᱮᱨ ᱨᱮ ᱯᱤᱞᱪᱩ ᱠᱚᱲᱟ ᱯᱤᱞᱪᱩ ᱠᱚᱲᱟ ᱠᱤᱱ ᱢᱮᱱᱮᱜᱼᱟ, ᱟᱢ ᱫᱚ ᱯᱤᱞ ᱟᱨ ᱤᱧ ᱫᱚ ᱪᱩ᱾ ᱟᱞᱟᱝ ᱢᱟ ᱵᱮᱱᱟᱣ ᱠᱮᱫ ᱠᱚᱣᱟᱞᱟᱝ ᱮᱭᱟᱭ ᱵᱷᱟᱹᱭ ᱮᱭᱟᱭ ᱵᱩᱦᱤᱱ᱾ ᱱᱩᱠᱩ 14 ᱦᱚᱲ ᱡᱚᱱᱚᱢ ᱠᱟᱛᱮ ᱟᱹᱥᱩᱞᱚᱜ ᱜᱩᱱ ᱵᱤᱨᱫᱟᱹ ᱵᱟᱞᱟᱝ ᱞᱟᱹᱭ ᱟᱠᱚᱣᱟ, ᱚᱠᱟ ᱨᱮᱠᱚ ᱟᱹᱥᱩᱞᱚᱜᱼᱟ᱾ ᱵᱟᱞᱟᱝ ᱞᱟᱹᱭ ᱞᱮᱠᱷᱟᱱ ᱟᱞᱟᱝ ᱢᱟ ᱥᱤᱥᱤᱨᱡᱟᱹᱣᱤᱡ ᱮ ᱥᱤᱨᱡᱟᱹᱣ ᱟᱠᱟᱫ ᱞᱟᱝᱟ ᱵᱩᱜᱤ ᱠᱟᱹᱢᱤ ᱞᱟᱹᱜᱤᱫ, ᱵᱟᱹᱲᱤᱡ ᱦᱚᱨ ᱛᱮᱞᱟᱝ ᱟᱹᱭᱩᱨ ᱞᱮᱠᱚ ᱠᱷᱟᱱ ᱚᱱᱟ ᱯᱟᱯ ᱫᱚ ᱥᱤᱥᱤᱨᱡᱟᱹᱣᱤᱡ ᱟᱞᱟᱝ ᱮ ᱮᱢ ᱫᱟᱲᱮᱭᱟᱞᱟᱝᱟᱭ᱾ ᱩᱱ ᱡᱚᱦᱚᱜ ᱯᱤᱞᱪᱩ ᱠᱚᱲᱟᱭ ᱢᱮᱱᱮᱜᱼᱟ, ᱦᱳᱭ ᱢᱟ, ᱵᱩᱫᱷᱤ ᱫᱚ ᱵᱟᱢ ᱞᱟᱹᱭ ᱟᱭ ᱠᱷᱟᱱ ᱞᱮᱴᱠᱟ ᱵᱟᱭ ᱜᱮᱭᱟᱱᱚᱜᱼᱟ᱾ ᱵᱟᱹᱵᱩ, ᱟᱢ ᱢᱟ ᱞᱩᱜᱩ, ᱪᱤᱠᱟᱢ ᱟᱹᱥᱩᱞᱚᱜᱼᱟ? ᱫᱩᱲᱩᱵ ᱞᱮᱱ ᱢᱮ, ᱫᱩᱲᱩᱵ ᱞᱮᱱ ᱢᱮ, ᱟᱹᱞᱤᱧ ᱟᱢᱨᱤᱱ ᱟᱭᱳ ᱟᱨ ᱵᱟᱵᱟ ᱵᱩᱫᱷᱤ ᱞᱤᱧ ᱪᱟᱞᱟᱢ ᱠᱟᱱᱟ᱾ ᱟᱢ ᱠᱷᱚᱱᱟᱜ ᱦᱩᱰᱤᱧ ᱫᱚ ᱠᱩᱥᱩ, ᱟᱹᱵᱤᱱ ᱜᱮ ᱟᱹᱞᱤᱧ ᱴᱷᱮᱱ ᱠᱷᱚᱱᱟᱜ ᱵᱩᱫᱷᱤ ᱫᱤᱥᱟᱹ ᱦᱟᱛᱟᱣ ᱡᱚᱝ ᱵᱤᱱ᱾ ᱟᱹᱵᱤᱱ ᱫᱚᱞᱤᱧ ᱪᱟᱞ ᱟᱹᱵᱤᱱ ᱠᱟᱱᱟ, ᱟᱹᱵᱤᱱ ᱜᱮ ᱡᱩᱨᱤ ᱠᱚᱲᱟ ᱠᱤᱱ, ᱟᱹᱵᱤᱱ ᱫᱚ ᱡᱚᱲ ᱛᱮᱵᱤᱱ ᱜᱚᱲᱦᱚᱱ ᱞᱮᱱᱟ, ᱡᱟᱣᱟ ᱠᱤᱱ ᱠᱟᱱᱟ ᱵᱤᱱ, ᱟᱹᱵᱤᱱ ᱫᱚ ᱫᱤᱥᱚᱢᱤᱧ ᱧᱟᱢ ᱟᱹᱵᱤᱱ ᱠᱟᱱᱟ᱾ ᱯᱟᱫ ᱵᱤᱱ ᱵᱩᱨᱩ ᱨᱮ, ᱚᱱᱟ ᱵᱩᱨᱩ ᱨᱮ, ᱵᱩᱨᱩ ᱪᱚᱴ ᱨᱮ ᱞᱩᱢᱟᱹᱝ ᱟᱲᱟᱜ ᱠᱚᱵᱤᱱ ᱠᱷᱟᱱ ᱜᱮ ᱟᱹᱵᱤᱱ ᱫᱚ ᱵᱤᱱ ᱟᱹᱥᱩᱞᱚᱜᱼᱟ᱾ ᱯᱩᱦᱩ ᱜᱩᱯᱤ ᱠᱚᱵᱤᱱ, ᱫᱟᱨᱮ ᱰᱟᱹᱨ ᱠᱚ ᱦᱮᱥᱮᱡ ᱠᱟᱛᱮ ᱦᱟᱱᱟ ᱫᱟᱨᱮ ᱱᱟᱣᱟ ᱫᱟᱨᱮ ᱩᱪᱟᱹᱲ ᱠᱟᱠᱚ ᱵᱤᱱ, ᱮᱱᱠᱷᱟᱱ ᱜᱮ ᱫᱟᱨᱮ ᱨᱮᱠᱚ ᱛᱚᱞᱚᱜᱼᱟ ᱞᱩᱢᱟᱹᱝ᱾ ᱩᱱᱠᱩ ᱞᱩᱢᱟᱹᱝ ᱫᱚ ᱟᱹᱞᱤᱧ ᱠᱷᱚᱱᱟᱜ ᱢᱟᱲᱟᱝ ᱛᱮ ᱥᱤᱥᱤᱨᱡᱟᱹᱣᱤᱡ ᱮ ᱥᱤᱨᱡᱟᱹᱣ ᱟᱠᱟᱫ ᱠᱚᱣᱟ, ᱮᱱᱠᱷᱟᱱ ᱜᱮ ᱩᱱᱠᱩ ᱞᱩᱢᱟᱹᱝ ᱫᱚ ᱫᱟᱨᱮ ᱨᱮᱠᱚ ᱛᱚᱞᱚᱜᱼᱟ᱾ ᱛᱚᱞ ᱞᱮᱱᱠᱷᱟᱱ ᱠᱚ ᱞᱩᱢᱟᱹᱝ ᱥᱩᱛᱟᱹᱢ ᱛᱮ ᱟᱯᱮ ᱦᱚᱸ ᱰᱟᱸᱰᱟ ᱨᱮᱯᱮ ᱰᱮᱸᱜᱟᱜᱼᱟ᱾ ᱠᱩᱲᱤ ᱠᱚᱫᱚ ᱠᱚ ᱯᱟᱴᱷᱮᱜᱼᱟ ᱟᱨ ᱯᱮ ᱴᱷᱤᱭᱟᱹ ᱞᱩᱢᱟᱹᱝ ᱥᱩᱛᱟᱹᱢ ᱛᱮ ᱰᱚᱨᱟ ᱯᱮ, ᱰᱚᱨᱟ ᱞᱮᱱᱠᱷᱟᱱ ᱯᱮ ᱚᱨ ᱛᱟᱵ ᱵᱷᱟᱜᱟ ᱰᱮᱸᱜᱟ ᱯᱮ᱾ ᱮᱱᱠᱷᱟᱱ ᱞᱩᱢᱟᱹᱝ ᱫᱚ ᱫᱟᱨᱮ ᱯᱤᱪᱷᱤ ᱠᱚ ᱛᱚᱞᱚᱜᱼᱟ᱾ ᱮᱱᱠᱷᱟᱱ ᱜᱮ ᱯᱟᱛᱱᱤ ᱫᱚ ᱵᱷᱤᱛᱤᱨ ᱨᱮᱠᱚ ᱛᱟᱦᱮᱱᱟ᱾ ᱩᱱᱤ ᱯᱟᱛᱱᱤ ᱫᱚ 12 ᱪᱟᱸᱫᱚ ᱮᱱᱟᱝᱮ ᱚᱰᱚᱠᱚᱜᱼᱟ᱾ ᱚᱠᱟ ᱫᱤᱱ ᱨᱮ ᱵᱟᱭ ᱯᱩᱨᱟᱹᱣ ᱮᱱᱟᱭ, ᱚᱱᱟ ᱫᱤᱱ ᱮᱱᱟᱝᱮ ᱚᱰᱚᱠᱚᱜᱼᱟ᱾ ᱩᱱᱤ ᱯᱟᱛᱱᱤ ᱫᱚ ᱧᱩᱛᱩᱢ ᱛᱟᱭ ᱯᱟᱛᱱᱤ ᱞᱩᱢᱟᱹᱝ᱾ ᱩᱱᱤ ᱞᱩᱢᱟᱹᱝ ᱜᱮ ᱚᱨᱚᱱ ᱵᱚᱨᱚᱱ ᱵᱤᱨᱮ ᱰᱟᱵᱟᱣᱟ᱾ ᱟᱹᱵᱤᱱ ᱫᱚ ᱵᱟᱹᱵᱩ ᱛᱷᱩᱢᱟᱫ ᱵᱤᱱᱟᱹᱧ, ᱟᱹᱞᱤᱧᱟᱜ ᱡᱟᱸᱜᱟ ᱨᱮ ᱜᱚᱲᱚ ᱵᱤᱱ ᱟᱹᱵᱤᱱ, ᱜᱚᱲᱚ ᱵᱤᱱ ᱟᱹᱵᱤᱱ ᱫᱚ ᱵᱟᱹᱵᱩ ᱞᱩᱜᱩ ᱟᱨ ᱠᱩᱥᱩ᱾ ᱞᱩᱜᱩ ᱵᱩᱨᱩᱧ ᱮᱢᱟᱫ ᱵᱤᱱᱟ, ᱚᱱᱟ ᱠᱷᱚᱱ ᱜᱮ ᱧᱩᱛᱩᱢᱮᱱᱟ ᱞᱩᱜᱩ ᱵᱩᱨᱩ᱾ ᱵᱟᱹᱵᱩ ᱞᱩᱜᱩ ᱟᱨ ᱠᱩᱥᱩ, ᱟᱹᱵᱤᱱ ᱫᱚ ᱥᱤᱥᱤᱨ ᱡᱟᱹᱣᱤᱡ ᱮ ᱢᱩᱞᱩᱜ ᱞᱮᱱᱠᱷᱟᱱ ᱫᱟᱸᱥᱟᱭ ᱚᱰᱚᱠᱚᱜ ᱵᱤᱱ, ᱫᱟᱸᱥᱟᱭ ᱵᱤᱱ ᱚᱰᱚᱠ ᱞᱮᱱᱠᱷᱟᱱ ᱞᱩᱢᱟᱹᱝ ᱠᱚ ᱚᱰᱚᱠᱚᱜᱼᱟ᱾ ᱵᱟᱹᱵᱩ, ᱟᱯᱮ ᱫᱩᱧ ᱮᱢᱟᱫ ᱯᱮᱭᱟ ᱥᱟᱛ ᱛᱟᱞᱟ ᱠᱚᱲᱟ ᱵᱚᱭᱦᱟ ᱠᱚ, ᱠᱩᱲᱤ ᱵᱚᱭᱦᱟ ᱫᱚ ᱚᱲᱟᱜ ᱵᱟᱹᱧ ᱮᱢᱟᱜ ᱠᱚ ᱠᱟᱱᱟ, ᱩᱱᱠᱩ ᱫᱚ ᱤᱧ ᱥᱟᱞᱟᱜ ᱠᱚ ᱛᱟᱦᱮᱱᱟ᱾ ᱟᱠᱚ ᱫᱚ ᱵᱟᱦᱟ ᱠᱚ ᱵᱟᱜᱟᱱᱟ, ᱫᱟᱜ ᱠᱚ ᱞᱩᱭᱟ, ᱯᱚᱨᱟᱭᱱᱤ ᱯᱩᱠᱷᱨᱤ ᱨᱮ ᱛᱟᱦᱮᱱᱟᱠᱚ ᱜᱷᱟᱱᱴᱟ ᱵᱟᱲᱤ ᱨᱮ᱾ ᱧᱩᱛᱩᱢ ᱛᱟᱠᱚ ᱦᱤᱥᱤ ᱰᱩᱢᱱᱤ, ᱪᱷᱤᱛᱟᱹ ᱠᱟᱹᱯᱨᱟᱹ, ᱱᱟᱥᱚ ᱯᱟᱭᱚ ᱫᱟᱱᱜᱤ᱾ ᱱᱩᱠᱩᱣᱟᱜ ᱛᱮᱫᱚ ᱫᱤᱱᱤᱧ ᱞᱮᱠᱷᱟ ᱮᱦᱚᱵ ᱞᱮᱜᱼᱟ᱾ ᱞᱩᱜᱩ ᱦᱚᱸ ᱟᱡ ᱨᱤᱱ ᱦᱚᱯᱚᱱ ᱠᱚᱫᱚ ᱯᱟᱫᱮ ᱮᱢᱟᱫ ᱠᱚᱣᱟ᱾ ᱵᱟᱵᱟ ᱟᱭᱳ ᱵᱤᱱ, ᱟᱹᱵᱤᱱ ᱴᱷᱮᱱᱤᱧ ᱟᱨᱫᱟᱥᱮᱫ, ᱦᱚᱯᱚᱱ ᱠᱚ ᱯᱟᱫ ᱤᱧ ᱮᱢᱟ ᱠᱚᱣᱟ᱾ ᱫᱤᱞ ᱫᱟᱲᱮ ᱵᱩᱫᱷᱤ ᱫᱤᱥᱟᱹ ᱤᱢᱟᱹᱧ ᱵᱤᱱ, ᱱᱟᱯᱟᱭ ᱛᱮᱠᱚ ᱟᱹᱥᱩᱞᱚᱜᱼᱟ᱾ ᱢᱟ ᱵᱩᱫᱷᱤ ᱫᱤᱥᱟᱹ ᱠᱚ ᱧᱟᱢ ᱢᱟ᱾ ᱞᱩᱜᱩᱭᱤᱡ ᱢᱟᱨᱟᱝ ᱠᱚᱲᱟ ᱟᱡᱚᱫᱤᱭᱟᱹ ᱨᱮ ᱯᱟᱫᱮ ᱮᱢᱟᱫ ᱫᱮᱭᱟ᱾ ᱩᱱᱤ ᱟᱡᱚ ᱧᱩᱛᱩᱢ ᱛᱮᱜᱮ ᱟᱡᱚᱫᱤᱭᱟᱹ ᱧᱩᱢᱮᱱᱟ᱾ ᱩᱱᱤ ᱠᱷᱚᱱ ᱦᱩᱰᱤᱧ ᱵᱚᱭᱦᱟ ᱫᱚ ᱫᱩᱞᱩ ᱫᱟᱞᱢᱟ ᱨᱮ ᱯᱟᱫᱮ ᱮᱢᱟᱫ ᱫᱮᱭᱟ᱾ ᱫᱩᱞᱩ ᱧᱩᱛᱩᱢ ᱠᱷᱚᱱ ᱜᱮ ᱫᱟᱞᱢᱟ ᱧᱩᱢᱮᱱᱟ᱾ ᱚᱱᱟ ᱠᱷᱚᱱᱟᱜ ᱦᱩᱰᱤᱧ ᱫᱚ ᱧᱩᱛᱩᱢ ᱟᱭᱟ ᱵᱟᱝᱠᱟ, ᱵᱟᱝᱠᱟ ᱧᱩᱛᱩᱢ ᱠᱷᱚᱱ ᱜᱮ ᱵᱟᱝᱠᱟ ᱧᱩᱢᱮᱱᱟ᱾ ᱚᱱᱟ ᱠᱷᱚᱱᱟᱜ ᱦᱩᱰᱤᱧ ᱫᱚ ᱧᱩᱛᱩᱢ ᱟᱭᱟ ᱪᱟᱶ, ᱪᱟᱶᱨᱟ ᱨᱮ ᱯᱟᱫᱮ ᱮᱢᱟᱫ ᱫᱮᱭᱟ᱾ ᱪᱟᱶᱨᱟ ᱧᱩᱛᱩᱢ ᱠᱷᱚᱱ ᱜᱮ ᱪᱟᱶᱨᱟ ᱧᱩᱢᱮᱱᱟ᱾ ᱚᱱᱟ ᱠᱷᱚᱱᱟᱜ ᱦᱩᱰᱤᱧ ᱫᱚ ᱧᱩᱛᱩᱢ ᱟᱭᱟ ᱥᱤᱢᱟᱹᱞ, ᱥᱤᱢᱟᱹᱞ ᱯᱟᱲ ᱨᱮ ᱯᱟᱫᱮ ᱮᱢᱟᱫ ᱫᱮᱭᱟ᱾ ᱥᱤᱢᱟᱹᱞ ᱧᱩᱛᱩᱢ ᱠᱷᱚᱱ ᱜᱮ ᱥᱤᱢᱟᱹᱞ ᱯᱟᱲ ᱧᱩᱢᱮᱱᱟ᱾ ᱚᱱᱟ ᱠᱷᱚᱱᱟᱜ ᱦᱩᱰᱤᱧ ᱫᱚ ᱧᱩᱛᱩᱢ ᱟᱭᱟ ᱫᱩᱫᱷᱟᱹᱢ᱾ ᱫᱩᱫᱷᱟᱹᱢ ᱨᱮ ᱯᱟᱫᱮ ᱮᱢᱟᱫᱮᱭᱟ᱾ ᱫᱩᱫᱷᱟᱹᱢ ᱧᱩᱛᱩᱢ ᱠᱷᱚᱱ ᱜᱮ ᱫᱩᱫᱷᱟᱹᱢ ᱯᱟᱫ ᱫᱚ ᱧᱩᱢᱮᱱᱟ᱾ ᱚᱱᱟ ᱠᱷᱚᱱᱟᱜ ᱦᱩᱰᱤᱧ ᱵᱚᱭᱦᱟ ᱫᱚ ᱧᱩᱢᱟᱭᱟ ᱴᱩᱭᱞᱩ᱾ ᱴᱩᱭᱞᱩ ᱨᱮ ᱯᱟᱫᱮ ᱮᱢᱟᱫᱮᱭᱟ᱾ ᱴᱩᱭᱞᱩ ᱧᱩᱛᱩᱢ ᱠᱷᱚᱱ ᱜᱮ ᱴᱩᱭᱞᱩ ᱯᱟᱲ ᱧᱩᱢᱮᱱᱟ᱾ ᱱᱚᱝᱠᱟ ᱜᱮ ᱥᱮᱫᱟᱭ ᱟᱹᱜᱤᱞ ᱦᱟᱯᱲᱟᱢ ᱠᱚᱫᱚ ᱢᱤᱢᱤᱫᱴᱟᱹᱝ ᱵᱩᱨᱩ ᱨᱮ ᱯᱟᱫᱮ ᱠᱚ ᱧᱟᱢ ᱞᱮᱫᱼᱟ, ᱩᱱᱠᱩ ᱜᱮ ᱱᱤᱛᱚᱜ ᱯᱟᱴ ᱵᱚᱸᱜᱟ ᱢᱮᱱᱛᱮ ᱵᱚ ᱢᱟᱱᱟᱣᱮᱫ ᱠᱚᱣᱟ᱾ ᱟᱹᱛᱩ ᱟᱹᱛᱩ ᱡᱟᱦᱮᱨ ᱜᱟᱲ ᱨᱮᱵᱚ ᱨᱟᱠᱟᱵ ᱟᱠᱟᱫ ᱠᱚᱣᱟ᱾ ᱵᱚᱪᱷᱚᱨ ᱥᱟᱞ ᱢᱩᱪᱟᱹᱫ ᱢᱟᱜᱽ ᱵᱚᱸᱜᱟ ᱨᱮᱵᱚ ᱯᱮᱨᱮᱡ ᱩᱢᱟᱹᱲᱮᱫ ᱠᱚᱣᱟ᱾ ᱵᱤᱨ ᱵᱩᱨᱩ ᱠᱷᱚᱱᱟᱜ ᱥᱟᱜᱟᱫ ᱥᱟᱹᱣᱲᱤ ᱵᱚᱱ ᱤᱨ ᱟᱹᱜᱩᱭᱟ᱾ ᱚᱱᱟᱛᱮ ᱟᱵᱚ ᱟᱹᱫᱤᱢ ᱠᱚ ᱛᱟᱞᱟᱨᱮ ᱢᱟᱜᱽ ᱟᱹᱣᱨᱤ ᱵᱚᱸᱜᱟᱭ ᱵᱷᱳᱨ ᱫᱚ ᱚᱲᱟᱜ ᱥᱟᱹᱲᱤᱢ ᱵᱟᱝ ᱵᱚ ᱫᱟᱞᱚᱵᱟ᱾ ᱢᱟᱜᱽ ᱵᱚᱸᱜᱟ ᱠᱟᱛᱮ ᱮᱱᱟᱝ ᱜᱮ ᱚᱲᱟᱜ ᱥᱟᱹᱲᱤᱢ ᱫᱚᱵᱚ ᱫᱟᱞᱚᱵᱟ᱾ ᱟᱜᱟᱨ ᱱᱤᱭᱟᱹ ᱵᱷᱤᱰᱤᱭᱳ ᱱᱟᱯᱟᱭ ᱵᱮᱱ ᱵᱩᱡᱷᱟᱹᱣ ᱠᱟᱫ ᱠᱷᱟᱱ ᱞᱟᱭᱤᱠ, ᱥᱮᱭᱟᱨ ᱟᱨ ᱱᱤᱭᱟᱹ ᱪᱮᱱᱮᱞ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱡᱚᱦᱟᱨ ᱜᱮ᱾